ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱡᱮ ᱟᱯᱮ ᱤᱭᱩᱴᱩᱵᱽ ᱠᱷᱚᱱ ᱴᱟᱠᱟ ᱯᱩᱭᱥᱟᱹ ᱪᱮᱠᱟᱛᱮ ᱯᱮ ᱤᱱᱠᱟᱢᱟ᱾ ᱦᱮᱸ, ᱪᱮᱠᱟᱛᱮ ᱯᱮ ᱤᱱᱠᱟᱢᱟ, ᱚᱱᱟ ᱨᱮᱭᱟᱜ ᱦᱤᱱᱴᱥ ᱥᱮ ᱵᱟᱝ ᱱᱚᱞᱮᱡᱽ ᱤᱧ ᱞᱟᱹᱭ ᱟᱯᱮᱭᱟ᱾ ᱟᱨ ᱱᱚᱣᱟ ᱫᱚ ᱡᱚᱛᱚ ᱦᱚᱲ ᱵᱟᱯᱮ ᱫᱟᱲᱮᱭᱟᱜ ᱨᱮᱦᱚᱸ, ᱢᱮᱱᱠᱷᱟᱱ ᱰᱷᱮᱨ ᱠᱷᱚᱱ ᱰᱷᱮᱨ ᱦᱚᱲ ᱜᱮᱯᱮ ᱫᱟᱲᱮᱭᱟᱜᱼᱟ ᱤᱭᱩᱴᱩᱵᱽ ᱠᱷᱚᱱ ᱴᱟᱠᱟ ᱠᱟᱢᱟᱣ ᱫᱚ᱾ ᱚᱱᱟ ᱨᱮᱭᱟᱜ ᱱᱟᱥᱮᱭᱟᱜ ᱱᱚᱞᱮᱡᱽ ᱤᱧ ᱮᱢᱟ ᱯᱮᱭᱟ, ᱟᱨ ᱚᱱᱟ ᱱᱚᱞᱮᱡᱽ ᱯᱮ ᱤᱥᱛᱮᱢᱟᱞ ᱞᱮᱠᱷᱟᱡ ᱡᱟᱹᱨᱩᱲ ᱟᱯᱮ ᱴᱟᱠᱟ ᱯᱮ ᱠᱟᱢᱟᱣ ᱫᱟᱲᱮᱭᱟᱜᱼᱟ᱾ ᱚᱠᱚᱭ ᱫᱚ ᱦᱚᱭᱛᱳ ᱠᱚᱢ ᱥᱚᱢᱚᱭ ᱨᱮ, ᱟᱨ ᱚᱠᱚᱭ ᱫᱚ ᱰᱷᱮᱨ ᱠᱷᱚᱱ ᱰᱷᱮᱨ ᱥᱚᱢᱚᱭ ᱞᱟᱜᱟᱣᱟᱭᱟ, ᱢᱮᱱᱠᱷᱟᱱ ᱴᱟᱠᱟ ᱯᱚᱭᱥᱟ ᱯᱮ ᱠᱟᱢᱟᱣ ᱫᱟᱲᱮᱭᱟᱜᱼᱟ ᱤᱭᱩᱴᱩᱵᱽ ᱠᱷᱚᱱ᱾ ᱤᱭᱩᱴᱩᱵᱽ ᱠᱷᱚᱱ ᱴᱟᱠᱟ ᱯᱚᱭᱥᱟ ᱠᱟᱢᱟᱣ ᱠᱷᱟᱱ ᱮᱱᱠᱷᱟᱱ ᱪᱮᱫ ᱞᱮᱠᱟᱛᱮ ᱠᱟᱢᱟᱣᱚᱜᱼᱟ? ᱤᱭᱩᱴᱩᱵᱽ ᱫᱚ ᱟᱹᱠᱷᱤᱨ ᱪᱮᱫ ᱮ ᱠᱷᱚᱡᱚᱜᱚᱜ ᱠᱟᱱᱟ? ᱤᱭᱩᱴᱩᱵᱽ ᱫᱚ ᱱᱚᱣᱟ ᱜᱮ ᱠᱷᱚᱡᱚᱜᱚᱜ ᱠᱟᱱᱟ ᱡᱮ ᱟᱢᱟᱜ ᱪᱮᱫ ᱴᱮᱞᱮᱱᱴ ᱢᱮᱱᱟᱜᱼᱟ, ᱟᱢ ᱪᱮᱫ ᱮᱢ ᱵᱟᱰᱟᱭᱟ, ᱪᱮᱫ ᱠᱟᱹᱢᱤ ᱨᱮ ᱟᱢ ᱯᱟᱹᱨᱩᱠᱷᱤᱭᱟᱹ ᱜᱮᱭᱟᱢ, ᱟᱢ ᱚᱱᱟ ᱜᱮ ᱵᱷᱤᱰᱤᱭᱳ ᱵᱮᱱᱟᱣ ᱢᱮ ᱟᱨ ᱚᱱᱟ ᱵᱷᱤᱰᱤᱭᱳ ᱟᱢ ᱟᱯᱞᱳᱰ ᱢᱮ ᱤᱭᱩᱴᱩᱵᱽ ᱨᱮ, ᱤᱭᱩᱴᱩᱵᱽ ᱪᱮᱱᱮᱞ ᱵᱮᱱᱟᱣ ᱠᱟᱛᱮ᱾ ᱟᱨ ᱟᱢ ᱤᱭᱩᱴᱩᱵᱟᱨ ᱦᱩᱭ ᱠᱟᱛᱮ ᱟᱢ ᱟᱹᱰᱤ ᱟᱭᱢᱟ ᱫᱤᱱ ᱞᱟᱜᱟᱣ ᱫᱟᱲᱮᱭᱟᱢᱟ ᱥᱮ ᱵᱟᱝ ᱟᱹᱰᱤ ᱠᱚᱢ ᱠᱷᱚᱡ ᱠᱚᱢ ᱫᱤᱱ ᱞᱟᱜᱟᱣ ᱫᱟᱲᱮᱭᱟᱢᱟ ᱤᱭᱩᱴᱩᱵᱽ ᱠᱷᱚᱱ ᱴᱟᱠᱟ ᱯᱚᱭᱥᱟ ᱠᱟᱢᱟᱣ ᱞᱟᱹᱜᱤᱫ᱾ ᱪᱮᱫ ᱞᱮᱠᱟ ᱚᱠᱚᱭ ᱫᱚ ᱱᱟᱦᱮᱞ ᱵᱮᱱᱟᱣ ᱵᱚᱱ ᱵᱟᱰᱟᱭᱟ, ᱚᱠᱚᱭ ᱫᱚ ᱯᱟᱨᱠᱚᱢ ᱵᱮᱱᱟᱣ ᱵᱚᱱ ᱵᱟᱰᱟᱭᱟ, ᱚᱠᱚᱭ ᱫᱚ ᱜᱟᱸᱰᱩ ᱵᱮᱱᱟᱣ, ᱢᱟᱹᱪᱤ ᱵᱮᱱᱟᱣ ᱵᱚᱱ ᱵᱟᱰᱟᱭᱟ, ᱠᱟᱴ ᱨᱮᱱ ᱯᱟᱹᱨᱩᱠᱷᱤᱭᱟᱹ, ᱚᱠᱚᱭ ᱫᱚ ᱢᱚᱴᱚᱨ ᱥᱟᱭᱠᱮᱞ ᱨᱮᱱ ᱯᱟᱹᱨᱩᱠᱷᱤᱭᱟᱹ, ᱚᱠᱚᱭ ᱫᱚ ᱥᱟᱭᱠᱮᱞ ᱜᱮᱨᱮᱡᱽ ᱨᱮᱱ, ᱥᱟᱭᱠᱮᱞ ᱢᱮᱠᱟᱨ ᱯᱟᱹᱨᱩᱠᱷᱤᱭᱟᱹ᱾ ᱟᱨ ᱚᱱᱟ ᱠᱚᱦᱚᱸ ᱵᱮᱱᱟᱣ ᱛᱟᱵᱚᱱ ᱯᱮ ᱵᱷᱤᱰᱤᱭᱳ, ᱟᱨ ᱚᱱᱟ ᱵᱷᱤᱰᱤᱭᱳ ᱵᱮᱱᱟᱣ ᱠᱟᱛᱮ ᱦᱚᱸᱯᱮ ᱟᱯᱞᱳᱰ ᱫᱟᱲᱮᱭᱟᱜᱼᱟ᱾ ᱟᱨ ᱡᱟᱦᱟᱸᱴᱟᱜ ᱜᱮ ᱥᱮᱸᱫᱽᱨᱟ ᱠᱟᱨᱠᱷᱟ ᱠᱚᱨᱮ ᱡᱟᱦᱟᱸ ᱵᱚᱱ ᱪᱟᱞᱟᱜ ᱠᱟᱱ, ᱚᱱᱟ ᱠᱚᱦᱚᱸ ᱵᱷᱤᱰᱤᱭᱳ ᱵᱮᱱᱟᱣ ᱛᱟᱵᱚᱱ ᱯᱮ᱾ ᱦᱟᱹᱠᱩ ᱜᱚᱡ ᱪᱟᱞᱟᱜ ᱠᱟᱱ, ᱦᱟᱹᱠᱩ ᱜᱚᱡ ᱵᱷᱤᱰᱤᱭᱳ ᱦᱚᱸ ᱵᱮᱱᱟᱣ ᱛᱟᱵᱚᱱ ᱯᱮ᱾ ᱜᱩᱰᱩ ᱩᱛᱩ, ᱵᱟᱱᱣᱟᱲ ᱩᱛᱩ, ᱱᱚᱣᱟ ᱠᱚ ᱪᱮᱫ ᱞᱮᱠᱟ ᱥᱤᱵᱤᱞᱟ, ᱱᱚᱣᱟ ᱦᱚᱸ ᱵᱷᱤᱰᱤᱭᱳ ᱵᱮᱱᱟᱣ ᱛᱟᱵᱚᱱ ᱯᱮ᱾ ᱥᱮ ᱜᱩᱰᱩ ᱨᱟᱯᱟᱜ ᱥᱮ ᱦᱟᱹᱠᱩ ᱨᱟᱯᱟᱜ, ᱱᱚᱣᱟ ᱠᱚ ᱪᱮᱫ ᱞᱮᱠᱟ ᱥᱤᱵᱤᱞᱟ, ᱚᱱᱟ ᱠᱚᱦᱚᱸ ᱵᱷᱤᱰᱤᱭᱳ ᱵᱮᱱᱟᱣ ᱛᱟᱵᱚᱱ ᱯᱮ᱾ ᱟᱨ ᱪᱮᱬᱮ ᱞᱟᱫ ᱡᱤᱞ ᱪᱮᱫ ᱞᱮᱠᱟ ᱥᱤᱵᱤᱞᱟ, ᱪᱮᱫ ᱞᱮᱠᱟ ᱠᱚ ᱞᱟᱫᱟ, ᱚᱱᱟ ᱠᱚ ᱵᱷᱤᱰᱤᱭᱳ ᱵᱮᱱᱟᱣ ᱛᱟᱵᱚᱱ ᱯᱮ ᱟᱨ ᱯᱳᱥᱴ ᱛᱟᱵᱚᱱ ᱯᱮ ᱤᱭᱩᱴᱩᱵᱽ ᱪᱮᱱᱮᱞ ᱨᱮ᱾ ᱩᱛᱩ ᱫᱟᱠᱟ ᱚᱠᱚᱭ ᱠᱚᱯᱮ ᱵᱟᱰᱟᱭ, ᱥᱩᱠᱨᱤ ᱡᱤᱞ ᱩᱛᱩ ᱠᱚ ᱥᱮ ᱵᱟᱝ ᱮᱢᱟᱱ ᱛᱮᱭᱟᱜ ᱩᱛᱩ ᱠᱚ, ᱱᱟᱱᱟ ᱯᱨᱚᱠᱟᱨ ᱩᱛᱩ, ᱟᱲᱟᱜ ᱩᱛᱩ, ᱟᱭᱢᱟ ᱞᱮᱠᱟᱱ ᱟᱲᱟᱜ ᱩᱛᱩ, ᱱᱚᱣᱟ ᱠᱚ ᱵᱮᱱᱟᱣ ᱛᱟᱵᱚᱱ ᱯᱮ᱾ ᱥᱟᱝ ᱵᱟᱹᱰᱜᱩ ᱟᱲᱟᱜ, ᱱᱚᱣᱟ ᱠᱚ ᱪᱮᱫ ᱞᱮᱠᱟ ᱠᱚ ᱡᱚᱢᱟ, ᱪᱮᱫ ᱞᱮᱠᱟ ᱠᱚ ᱛᱤᱠᱤᱭᱟ ᱥᱮ ᱪᱮᱫ ᱞᱮᱠᱟ ᱥᱤᱥᱴᱮᱢ ᱢᱮᱱᱟᱜᱼᱟ ᱡᱚᱢ ᱨᱮᱭᱟᱜ, ᱱᱚᱣᱟ ᱠᱚ ᱵᱷᱤᱰᱤᱭᱳ ᱦᱚᱸ ᱵᱮᱱᱟᱣ ᱛᱟᱵᱚᱱ ᱯᱮ᱾ ᱟᱨ ᱢᱤᱫᱴᱮᱱ ᱥᱟᱱᱛᱟᱞᱤ ᱤᱭᱩᱴᱩᱵᱟᱨ ᱡᱟᱦᱟᱸᱭ ᱢᱮᱱᱟᱭᱟ, ᱩᱱᱤᱭᱟᱜ ᱠᱟᱛᱷᱟ ᱤᱧ ᱟᱯᱮ ᱮᱠᱡᱟᱢᱯᱚᱞ ᱦᱤᱥᱟᱹᱵ ᱛᱮᱧ ᱞᱟᱹᱭ ᱟᱯᱮ ᱠᱷᱟᱱ ᱟᱯᱮ ᱯᱮ ᱠᱞᱤᱭᱟᱨ ᱩᱛᱟᱹᱨᱚᱜᱼᱟ᱾ ᱪᱮᱫ ᱞᱮᱠᱟ ᱚᱥᱳᱠ ᱴᱩᱰᱩ, ᱚᱥᱳᱠ ᱴᱩᱰᱩ ᱡᱟᱦᱟᱸ ᱞᱟᱭᱠᱤ ᱯᱷᱮᱢᱟᱥ ᱮ ᱛᱟᱦᱮᱸ ᱠᱟᱱᱟ, ᱟᱨ ᱩᱱᱠᱤᱱᱟᱜ ᱤᱭᱩᱴᱩᱵᱽ ᱪᱮᱱᱮᱞ ᱦᱚᱸ ᱢᱮᱱᱟᱜ ᱛᱟᱹᱠᱤᱱᱟ, ᱡᱟᱦᱟᱸ ᱫᱚ ᱟᱥᱚᱱᱤᱞ ᱞᱟᱭᱠᱤ᱾ ᱟᱥᱚᱱᱤᱞ ᱞᱟᱭᱠᱤ ᱧᱩᱛᱩᱢ ᱛᱮ ᱤᱭᱩᱴᱩᱵᱽ ᱨᱮ ᱤᱭᱩᱴᱩᱵᱽ ᱪᱮᱱᱮᱞ ᱦᱮᱱᱟᱜ ᱛᱟᱹᱠᱤᱱᱟ᱾ ᱟᱨ ᱱᱩᱭ ᱟᱥᱳᱠ ᱴᱩᱰᱩ ᱟᱡ ᱨᱮᱱ ᱵᱚᱫᱟ, ᱢᱟᱱᱮ ᱪᱮᱫ ᱵᱚᱫᱟ ᱵᱚᱫᱟ ᱠᱤᱱ ᱦᱚᱦᱚ ᱧᱚᱜᱚᱜᱼᱟ᱾ ᱡᱟᱭᱦᱳᱠ, ᱵᱚᱫᱟ ᱥᱮ ᱯᱚᱫᱟ ᱵᱟᱹᱧ ᱞᱟᱹᱭ ᱫᱟᱲᱮᱭᱟᱜ ᱠᱟᱱᱟ ᱢᱚᱡᱽ ᱛᱮ, ᱢᱮᱱᱠᱷᱟᱱ ᱵᱚᱫᱟ ᱵᱚᱫᱟ ᱠᱤᱱ ᱦᱚᱦᱚ ᱧᱚᱜᱚᱜᱼᱟ᱾ ᱟᱥᱳᱠ ᱴᱩᱰᱩ ᱫᱟᱫᱟᱣᱟᱜ ᱫᱚ ᱡᱟᱦᱟᱸ ᱤᱭᱩᱴᱩᱵᱽ ᱪᱮᱱᱮᱞ ᱢᱮᱱᱟᱜ, ᱚᱱᱟ ᱫᱚ ᱟᱥᱚᱱᱤᱞ ᱞᱟᱭᱠᱤ᱾ ᱚᱠᱚᱭ ᱠᱚᱯᱮ ᱱᱟᱣᱟ ᱜᱮᱭᱟ, ᱩᱱᱤᱭᱟᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱟᱯᱮ ᱫᱚ ᱥᱟᱵᱥᱠᱨᱟᱭᱤᱵ ᱛᱟᱭ ᱯᱮ ᱟᱨ ᱡᱚᱛᱚ ᱵᱷᱤᱰᱤᱭᱳ ᱜᱮ ᱞᱟᱭᱤᱠ ᱛᱟᱭ ᱯᱮ ᱟᱨ ᱡᱚᱛᱚ ᱵᱷᱤᱰᱤᱭᱳ ᱜᱮ ᱯᱩᱨᱟᱹᱯᱩᱨᱤ ᱯᱷᱩᱞ ᱯᱷᱩᱞ ᱵᱷᱤᱰᱤᱭᱳ ᱧᱮᱞ ᱪᱟᱵᱟᱭ ᱛᱟᱭ ᱯᱮ᱾ ᱤᱱᱟᱹ ᱠᱷᱟᱡ ᱟᱥᱳᱠ ᱫᱟᱫᱟ ᱰᱷᱮᱨ ᱧᱚᱜ ᱮ ᱠᱟᱹᱢᱦᱟᱹᱭᱟ, ᱰᱷᱮᱨ ᱧᱚᱜ ᱴᱟᱠᱟ ᱦᱩᱭᱩᱜ ᱛᱟᱭᱟ, ᱪᱮᱫᱟᱜ ᱥᱮ ᱱᱤᱛᱚᱜ ᱫᱚᱭ ᱵᱟᱹᱦᱩ ᱱᱟᱜᱼᱟᱭ, ᱜᱤᱫᱽᱨᱟᱹ ᱯᱤᱫᱽᱨᱟᱹ ᱠᱚ ᱦᱩᱭᱩᱜ ᱛᱟᱭᱟ, ᱴᱟᱠᱟ ᱯᱚᱭᱥᱟ ᱞᱟᱜᱟᱣ ᱟᱭᱟ᱾ ᱛᱚ ᱚᱱᱟ ᱞᱟᱹᱜᱤᱫ ᱛᱮ ᱡᱚᱛᱚ ᱵᱷᱤᱰᱤᱭᱳ ᱨᱮᱜᱮ ᱥᱟᱯᱳᱨᱴ ᱯᱮ, ᱞᱟᱭᱤᱠ ᱯᱮ ᱟᱨ ᱯᱷᱩᱞ ᱵᱷᱤᱰᱤᱭᱳ ᱜᱮ ᱧᱮᱞ ᱛᱟᱭ ᱯᱮ᱾ ᱤᱧ ᱦᱚᱸ ᱩᱱᱠᱤᱱᱟᱜ ᱪᱮᱱᱮᱞ ᱤᱧ ᱥᱟᱵᱥᱠᱨᱟᱭᱤᱵ ᱠᱟᱜ ᱟᱹᱧ ᱟᱨ ᱤᱧ ᱧᱮᱞ ᱠᱟᱱ ᱛᱟᱹᱠᱤᱱ ᱜᱮ, ᱟᱨ ᱡᱚᱛᱚ ᱵᱷᱤᱰᱤᱭᱳ ᱨᱮᱜᱮ ᱞᱟᱭᱤᱠ ᱛᱟᱹᱠᱤᱱᱟᱹᱧ ᱟᱨ ᱠᱩᱥᱤ ᱛᱟᱹᱠᱤᱱ ᱜᱤᱭᱟᱹᱧ᱾ ᱟᱨ ᱡᱩᱫᱤ ᱵᱚᱱ ᱧᱮᱞ ᱞᱮᱠᱷᱟᱡ ᱱᱩᱠᱤᱱ ᱵᱟᱱᱟ ᱦᱚᱲᱟᱜ ᱜᱮ ᱟᱹᱰᱤ ᱟᱸᱴ ᱡᱮ ᱦᱟᱭ ᱯᱷᱟᱭ ᱴᱮᱞᱮᱱᱴ ᱢᱮᱱᱟᱜ ᱛᱟᱹᱠᱤᱱᱟ, ᱚᱱᱠᱟ ᱫᱚ ᱵᱟᱝ ᱠᱟᱱᱟ᱾ ᱢᱮᱱᱠᱷᱟᱱ ᱥᱤᱢᱯᱚᱞ ᱴᱮᱞᱮᱱᱴ ᱜᱮ ᱢᱮᱱᱟᱜ ᱛᱟᱹᱠᱤᱱᱟ᱾ ᱴᱮᱞᱮᱱᱴ ᱟᱹᱰᱤ ᱦᱟᱭ ᱫᱚ ᱵᱟᱝ, ᱢᱤᱰᱤᱭᱟᱢ ᱴᱮᱞᱮᱱᱴ ᱢᱮᱱᱟᱜ ᱛᱟᱹᱠᱤᱱᱟ᱾ ᱢᱮᱱᱠᱷᱟᱱ ᱚᱱᱟ ᱴᱮᱞᱮᱱᱴ ᱜᱮ ᱩᱱᱠᱤᱱ ᱠᱤᱱ ᱤᱭᱩᱡᱽ ᱠᱮᱫᱟ ᱠᱤᱱ ᱤᱭᱩᱴᱩᱵᱽ ᱨᱮ᱾ ᱟᱨ ᱩᱱᱠᱤᱱ ᱛᱤᱦᱤᱧ ᱴᱟᱠᱟ ᱠᱤᱱ ᱠᱟᱢᱦᱟᱹᱭᱮᱫᱟ᱾ ᱛᱚ ᱟᱯᱮ ᱴᱷᱮᱱ ᱦᱚᱸ ᱥᱤᱢᱯᱚᱞ ᱥᱟ ᱥᱮ ᱱᱟᱥᱮ ᱱᱟᱥᱮ ᱴᱮᱞᱮᱱᱴ ᱛᱟᱦᱮᱱ ᱠᱷᱟᱡ ᱨᱮᱦᱚᱸ, ᱟᱯᱮ ᱚᱱᱟ ᱴᱮᱞᱮᱱᱴ ᱱᱤᱭᱮ ᱛᱮᱜᱮ ᱟᱯᱮ ᱤᱭᱩᱴᱩᱵᱽ ᱨᱮ ᱯᱷᱮᱰᱚᱜ ᱛᱟᱵᱚᱱ ᱯᱮ᱾ ᱟᱨ ᱡᱩᱫᱤ ᱟᱯᱮ ᱴᱷᱮᱱ ᱠᱟᱹᱴᱤᱡ ᱠᱟᱹᱴᱤᱡ ᱜᱮ ᱴᱮᱞᱮᱱᱴ ᱢᱮᱱᱟᱜᱼᱟ, ᱱᱟᱥᱮᱭᱟᱜ ᱴᱮᱞᱮᱱᱴ ᱢᱮᱱᱟᱜᱼᱟ, ᱚᱱᱟ ᱱᱟᱥᱮᱭᱟᱜ ᱴᱮᱞᱮᱱᱴ ᱱᱤᱭᱮ ᱛᱮᱜᱮ ᱟᱢ ᱤᱭᱩᱴᱩᱵᱽ ᱨᱮ ᱵᱚᱞᱚᱜ ᱢᱮ᱾ ᱟᱨ ᱟᱢ ᱚᱱᱟ ᱴᱮᱞᱮᱱᱴ ᱛᱮᱜᱮ ᱧᱮᱞᱟᱢ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱟᱢ ᱟᱥᱳᱠ ᱴᱩᱰᱩ ᱫᱚ ᱪᱮᱫ, ᱟᱥᱳᱠ ᱴᱩᱰᱩ ᱠᱷᱚᱱ ᱟᱨᱦᱚᱸ ᱢᱚᱡᱽ, ᱟᱨᱦᱚᱸ ᱵᱮᱥᱴ ᱮᱢ ᱵᱮᱱᱟᱣᱚᱜᱼᱟ᱾ ᱪᱮᱫ ᱞᱮᱠᱟ ᱛᱤᱦᱤᱧ ᱜᱟᱯᱟ ᱟᱥᱳᱠ ᱴᱩᱰᱩᱣᱟᱜ ᱡᱟᱦᱟᱸ ᱵᱟᱯᱞᱟᱭᱮᱱᱟᱭ ᱟᱨ ᱚᱱᱟ ᱵᱟᱯᱞᱟ ᱨᱮᱭᱟᱜ ᱵᱷᱤᱰᱤᱭᱳ ᱡᱟᱦᱟᱸ ᱵᱷᱟᱭᱨᱟᱞᱚᱜ ᱠᱟᱱᱟ, ᱢᱟᱱᱮ ᱟᱹᱰᱤ ᱫᱮᱢᱟᱹᱨᱤᱭᱟᱹ, ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱱᱚᱝᱠᱟ ᱜᱮ ᱟᱢ ᱦᱚᱸ ᱢᱤᱫ ᱫᱤᱱᱚᱜ ᱚᱱᱠᱟᱱᱟᱜ, ᱢᱟᱱᱮ ᱥᱤᱢᱯᱚᱞ ᱥᱟ ᱡᱤᱱᱤᱥ ᱜᱮ ᱧᱮᱞ ᱢᱮ, ᱟᱥᱳᱠ ᱴᱩᱰᱩᱣᱟᱜ ᱵᱟᱯᱞᱟᱭᱮᱱᱟᱭ, ᱚᱱᱟ ᱵᱟᱯᱞᱟ ᱜᱮ ᱵᱷᱟᱭᱨᱟᱞᱚᱜ ᱠᱟᱱ ᱛᱟᱭᱟ᱾ ᱛᱚ ᱟᱢ ᱦᱚᱸ ᱚᱠᱟ ᱦᱤᱞᱳᱜ ᱵᱷᱤᱰᱤᱭᱳ ᱵᱮᱱᱟᱣ ᱵᱮᱱᱟᱣ ᱛᱮ ᱟᱢ ᱦᱚᱸ ᱚᱠᱟ ᱦᱤᱞᱳᱜ ᱚᱠᱟᱴᱟᱜ ᱵᱷᱤᱰᱤᱭᱳ ᱛᱮ ᱟᱢᱮᱢ ᱵᱷᱟᱭᱨᱟᱞᱚᱜᱼᱟ, ᱟᱢ ᱜᱮ ᱠᱷᱩᱫ ᱵᱟᱢ ᱞᱟᱹᱭ ᱫᱟᱲᱮᱭᱟᱜᱼᱟ᱾ ᱛᱚ ᱚᱱᱠᱟ ᱞᱮᱠᱟᱛᱮ ᱟᱹᱰᱤ ᱟᱸᱴ ᱵᱟᱝ ᱴᱮᱱᱥᱚᱱ ᱠᱟᱛᱮ, ᱡᱩᱫᱤ ᱱᱟᱥᱮᱭᱟᱜ ᱴᱮᱞᱮᱱᱴ ᱢᱮᱱᱟᱜ ᱛᱟᱢᱟ, ᱟᱢ ᱜᱩᱱᱟᱹᱱᱚᱜ ᱢᱮ ᱡᱮ ᱤᱭᱩᱴᱩᱵᱽ ᱨᱮᱧ ᱵᱚᱞᱚᱜ ᱟᱹᱧ, ᱤᱧ ᱪᱮᱫ ᱠᱚ ᱴᱮᱞᱮᱱᱴ ᱢᱮᱱᱟᱜ ᱛᱤᱧᱟᱹ, ᱡᱟ ᱜᱤᱧ ᱫᱟᱲᱮᱭᱟᱜ ᱱᱟᱥᱮᱭᱟᱜ ᱢᱮᱱᱟᱜ ᱛᱟᱢ ᱨᱮᱦᱚᱸ, ᱟᱹᱠᱷᱤᱨᱠᱟᱨ ᱢᱟ ᱟᱢ ᱴᱷᱮᱱ ᱢᱳᱵᱟᱭᱤᱞ ᱢᱮᱱᱟᱜ ᱜᱮᱭᱟ, ᱟᱨ ᱚᱱᱟ ᱢᱳᱵᱟᱭᱤᱞ ᱛᱮ ᱟᱢ ᱢᱟ ᱨᱤᱪᱟᱨᱡᱽ ᱞᱟᱜᱟᱣ ᱟᱢ ᱠᱟᱱ ᱜᱮᱭᱟ, ᱰᱟᱴᱟ ᱢᱮᱱᱟᱜ ᱜᱮᱭᱟ, ᱟᱢ ᱴᱷᱮᱡ, ᱛᱟᱦᱚᱞᱮ ᱠᱷᱟᱡ ᱫᱚ ᱚᱱᱟ ᱰᱟᱴᱟ ᱟᱹᱣᱲᱤᱭᱟᱜ ᱪᱮᱫᱟᱜ ᱫᱤᱱ ᱯᱷᱟᱞᱛᱩ ᱨᱮ ᱛᱟᱦᱮᱱᱟ? ᱢᱮᱱᱠᱷᱟᱱ ᱚᱱᱟ ᱰᱟᱴᱟ ᱟᱢ ᱤᱥᱛᱮᱢᱟᱞ ᱞᱟᱜᱟᱭ ᱢᱮ᱾ ᱦᱩᱭᱩᱜᱼᱟ, ᱦᱩᱭᱩᱜᱼᱟ, ᱵᱟᱝ ᱦᱩᱭᱩᱜᱼᱟ, ᱵᱟᱝ ᱦᱩᱭᱩᱜᱼᱟ᱾ ᱟᱢᱟᱜ ᱴᱮᱞᱮᱱᱴ ᱤᱭᱩᱴᱩᱵᱽ ᱮ ᱠᱩᱥᱤᱭᱟᱜᱼᱟ ᱥᱮ ᱯᱟᱵᱽᱞᱤᱠ ᱠᱚ ᱠᱩᱥᱤᱭᱟᱜᱼᱟ, ᱛᱟᱦᱚᱞᱮ ᱠᱷᱟᱱ ᱟᱢᱟᱜ ᱪᱮᱱᱮᱞ ᱪᱟᱞᱟᱜᱼᱟ᱾ ᱟᱨ ᱡᱩᱫᱤ ᱟᱢ ᱯᱟᱵᱽᱞᱤᱠ ᱵᱟᱠᱚ ᱠᱩᱥᱤᱭᱟᱜᱼᱟ, ᱛᱚ ᱵᱟᱠᱚ ᱠᱩᱥᱤᱭᱟᱜᱼᱟ, ᱚᱱᱟ ᱱᱤᱭᱮ ᱡᱟᱦᱟᱱᱟᱜ ᱦᱮᱰᱮᱠ ᱵᱟᱝ ᱠᱟᱱᱟ ᱥᱮ ᱴᱮᱱᱥᱮᱱ ᱵᱟᱝ ᱠᱟᱱᱟ᱾ ᱢᱮᱱᱠᱷᱟᱱ ᱢᱤᱫ ᱫᱷᱚᱢ ᱤᱭᱩᱴᱩᱵᱽ ᱨᱮ ᱴᱨᱟᱭ ᱞᱟᱜᱟᱭ ᱯᱮ, ᱪᱮᱥᱴᱟ ᱞᱟᱜᱟᱭ ᱯᱮ, ᱡᱟ ᱴᱮᱞᱮᱱᱴ ᱢᱮᱱᱟᱜᱼᱟ᱾ ᱟᱨ ᱠᱮᱢᱮᱨᱟ ᱨᱮᱭᱟᱜ ᱡᱟᱦᱟᱸ ᱠᱟᱛᱷᱟ ᱛᱟᱦᱮᱱᱟ, ᱟᱢ ᱴᱷᱮᱡ ᱚᱠᱟ ᱢᱳᱵᱟᱭᱤᱞ ᱢᱮᱱᱟᱜ, ᱚᱱᱟ ᱢᱳᱵᱟᱭᱤᱞ ᱛᱮᱜᱮ ᱟᱢ ᱠᱩᱨᱩᱢᱩᱴᱩ ᱞᱟᱜᱟᱭ ᱢᱮ, ᱟᱢ ᱪᱮᱥᱴᱟᱭ ᱢᱮ, ᱧᱮᱞᱟᱢ ᱤᱧᱟᱹᱜ ᱜᱩᱱᱟᱹᱱᱮ ᱢᱮᱱᱫᱟ ᱟᱹᱰᱤ ᱩᱥᱟᱹᱨᱟ ᱯᱮ ᱰᱮᱵᱷᱞᱚᱯ ᱫᱟᱲᱮᱭᱟᱜᱼᱟ᱾ ᱟᱨ ᱢᱤᱫᱴᱮᱱ ᱪᱮᱫ ᱞᱮᱠᱟ, ᱢᱟᱢᱯᱤ ᱢᱩᱨᱢᱩ ᱠᱩᱲᱤ ᱜᱤᱫᱽᱨᱟᱹ ᱡᱟᱦᱟᱸ ᱢᱮᱱᱟᱭᱟ, ᱠᱩᱲᱤ ᱢᱮᱱᱟᱭᱟ, ᱧᱮᱞᱟᱢ ᱩᱱᱤ ᱢᱟᱢᱯᱤ ᱢᱩᱨᱢᱩᱣᱟᱜ ᱡᱟᱦᱟᱱᱟᱜ ᱴᱮᱞᱮᱱᱴ ᱫᱚ ᱵᱟᱹᱱᱩᱜ ᱛᱟᱭᱟ, ᱢᱮᱱᱠᱷᱟᱱ ᱥᱮᱨᱮᱧ ᱨᱮ ᱮᱱᱮᱡᱚᱜ ᱟᱭ, ᱦᱤᱞᱟᱹᱜ ᱟᱭ, ᱤᱱᱟᱹ ᱴᱮᱞᱮᱱᱴ ᱜᱮᱛᱟᱭ᱾ ᱱᱚᱝᱠᱟ ᱟᱹᱰᱤ ᱜᱟᱱ ᱢᱮᱱᱟᱜ ᱠᱚᱣᱟ, ᱡᱟᱦᱟᱸ ᱤᱭᱩᱴᱩᱵᱟᱨ ᱢᱮᱱᱟᱜ ᱠᱚ ᱛᱟᱵᱚᱱᱟ ᱟᱵᱚ ᱥᱟᱱᱛᱟᱲ ᱨᱮ, ᱡᱮ ᱟᱹᱰᱤ ᱟᱸᱴ ᱴᱮᱞᱮᱱᱴ ᱫᱚ ᱵᱟᱹᱱᱩᱜ ᱛᱟᱠᱚᱣᱟ, ᱢᱮᱱᱠᱷᱟᱱ ᱤᱭᱩᱴᱩᱵᱽ ᱨᱮ ᱴᱟᱠᱟ ᱯᱚᱭᱥᱟ ᱠᱚ ᱠᱟᱢᱦᱟᱹᱭ ᱫᱟᱠᱚ᱾ ᱢᱟ ᱮᱱᱠᱷᱟᱱ ᱫᱮᱞᱟ ᱟᱯᱮ ᱦᱚᱸ ᱡᱟ ᱜᱮ ᱴᱮᱞᱮᱱᱴ ᱢᱮᱱᱟᱜ ᱛᱟᱯᱮ, ᱥᱟᱦᱚᱥ ᱠᱟᱛᱮ ᱢᱤᱫ ᱫᱷᱚᱢ ᱤᱭᱩᱴᱩᱵᱽ ᱨᱮ ᱪᱮᱱᱮᱞ ᱠᱷᱩᱞᱟᱹᱭ ᱯᱮ ᱟᱨ ᱤᱭᱩᱴᱩᱵᱽ ᱨᱮ ᱠᱟᱹᱢᱤ ᱞᱟᱜᱟᱭ ᱯᱮ᱾ ᱧᱮᱞᱟᱯᱮ ᱟᱹᱰᱤ ᱰᱷᱮᱨ ᱦᱚᱲ ᱯᱮ ᱥᱟᱠᱥᱮᱥᱚᱜᱼᱟ᱾ ᱟᱥᱟᱜ ᱠᱟᱹᱱᱟᱹᱧ ᱟᱯᱮ ᱡᱚᱛᱚ ᱦᱚᱲ ᱯᱮ, ᱚᱠᱚᱭ ᱠᱚᱯᱮ ᱠᱩᱥᱤᱥᱟ ᱩᱱᱠᱩ ᱜᱮᱯᱮ ᱥᱟᱠᱥᱮᱥᱚᱜᱼᱟ ᱤᱭᱩᱴᱩᱵᱽ ᱫᱚ᱾ ᱟᱨ ᱤᱭᱩᱴᱩᱵᱽ ᱫᱚ ᱱᱚᱝᱠᱟᱱᱟᱜ ᱠᱟᱱ ᱜᱮᱭᱟ, ᱠᱷᱟᱹᱞᱤ ᱟᱞᱚᱢ ᱞᱟᱸᱜᱟᱜᱼᱟ᱾ 1 ᱵᱚᱪᱷᱚᱨ 2 ᱵᱚᱪᱷᱚᱨ ᱨᱮᱦᱚᱸ ᱟᱞᱚᱢ ᱞᱟᱸᱜᱟᱜᱼᱟ᱾ ᱟᱢ ᱫᱚ ᱠᱟᱹᱢᱤ ᱛᱮᱜᱮ ᱛᱟᱦᱮᱱ ᱢᱮ ᱤᱭᱩᱴᱩᱵᱽ ᱨᱮ᱾ ᱧᱮᱞᱟᱢ ᱚᱠᱚᱭ ᱫᱚ 3 ᱢᱟᱥ ᱨᱮ ᱴᱟᱠᱟ ᱯᱚᱭᱥᱟ ᱠᱟᱢᱦᱟᱹᱭ ᱯᱮ ᱫᱷᱩᱨᱟᱹᱜᱼᱟ, ᱚᱠᱚᱭ ᱫᱚ 1 ᱵᱚᱪᱷᱚᱨ ᱨᱮ, ᱚᱠᱚᱭ ᱫᱚ 1.5 ᱵᱚᱪᱷᱚᱨ ᱨᱮ, ᱚᱠᱚᱭ ᱫᱚ 2 ᱵᱚᱪᱷᱚᱨ ᱨᱮ, ᱢᱮᱱᱠᱷᱟᱱ ᱯᱮ ᱠᱟᱢᱦᱟᱹᱭ ᱜᱮᱭᱟ ᱯᱮ᱾ ᱱᱚᱣᱟ ᱫᱚ ᱜᱮᱨᱮᱱᱴᱤ ᱠᱟᱛᱮ ᱤᱧ ᱢᱮᱱᱫᱟ ᱡᱮ ᱟᱯᱮ ᱤᱭᱩᱴᱩᱵᱽ ᱨᱮ ᱠᱟᱹᱢᱤ ᱯᱮ ᱫᱷᱩᱨᱟᱹᱣ ᱞᱮᱱᱠᱷᱟᱱ, ᱢᱮᱱᱠᱷᱟᱱ ᱟᱞᱚ ᱯᱮ ᱞᱟᱸᱜᱟᱜᱼᱟ᱾ ᱢᱤᱫ ᱫᱤᱱ ᱯᱚᱨ ᱥᱮ ᱫᱤᱱᱟᱹᱢ ᱦᱤᱞᱳᱜ ᱥᱮ 7 ᱫᱤᱱ ᱯᱚᱨ ᱵᱷᱤᱰᱤᱭᱳ ᱵᱮᱱᱟᱣ ᱛᱮᱜᱮ ᱛᱟᱦᱮᱱ ᱛᱟᱵᱚᱱ ᱯᱮ, ᱠᱤᱱᱛᱩ ᱟᱞᱚ ᱯᱮ ᱞᱟᱸᱜᱟᱜᱼᱟ᱾ ᱢᱟ ᱛᱟᱦᱚᱞᱮ ᱢᱳᱵᱟᱭᱤᱞ ᱨᱮᱭᱟᱜ ᱰᱮᱴᱟ ᱨᱤᱪᱟᱨᱡᱽ ᱟᱹᱣᱲᱤᱭᱟᱜ ᱟᱞᱚ ᱵᱟᱝ ᱥᱮᱱ ᱠᱟᱛᱮ ᱟᱯᱮ ᱤᱭᱩᱴᱩᱵᱽ ᱨᱮ ᱪᱮᱱᱮᱞ ᱠᱷᱩᱞᱟᱹᱭ ᱛᱟᱵᱚᱱ ᱯᱮ ᱟᱨ ᱤᱭᱩᱴᱩᱵᱽ ᱠᱷᱚᱱ ᱴᱟᱠᱟ ᱯᱩᱭᱥᱟᱹ ᱠᱟᱢᱦᱟᱹᱭ ᱛᱟᱵᱚᱱ ᱯᱮ᱾ ᱱᱤᱭᱟᱹ ᱟᱭᱰᱤᱭᱟ ᱟᱨ ᱱᱤᱭᱟᱹ ᱱᱚᱞᱮᱡᱽ ᱟᱯᱮᱧ ᱮᱢᱟᱜ ᱯᱮᱭᱟ, ᱟᱯᱮ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱱᱤᱭᱟᱹ ᱠᱟᱹᱢᱤ ᱟᱯᱮ ᱯᱮ ᱠᱩᱥᱤᱭᱟᱜ ᱛᱤᱧᱟ, ᱛᱟᱦᱚᱞᱮ ᱠᱷᱟᱱ ᱞᱟᱭᱤᱠ ᱯᱮ ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱯᱮ ᱤᱧᱟᱹᱜ ᱱᱚᱣᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱟᱨ ᱥᱮᱭᱟᱨ ᱛᱟᱵᱚᱱ ᱯᱮ ᱟᱯᱮᱨᱮᱱ ᱵᱚᱱᱫᱷᱩ ᱠᱚᱴᱷᱮᱡ, ᱟᱯᱮᱨᱮᱱ ᱜᱟᱛᱮ ᱠᱚᱴᱷᱮᱡ᱾ ᱟᱨ ᱜᱨᱩᱯ ᱠᱟᱛᱮ ᱦᱚᱸ ᱟᱯᱮ ᱱᱟᱴᱚᱠ ᱞᱮᱠᱟ, ᱰᱨᱟᱢᱟ ᱞᱮᱠᱟ ᱟᱯᱮ ᱯᱮ ᱜᱨᱩᱯ ᱠᱟᱛᱮ ᱦᱚᱸ ᱯᱮ ᱟᱯᱮ ᱯᱮ ᱞᱟᱸᱫᱟ ᱦᱚᱪᱚ ᱫᱟᱲᱮᱭᱟᱠᱚᱣᱟ ᱦᱚᱲ, ᱥᱮ ᱱᱚᱝᱠᱟ ᱠᱟᱹᱦᱱᱤ ᱠᱚ ᱵᱮᱱᱟᱣ ᱠᱟᱛᱮ ᱦᱚᱸ ᱯᱮ ᱠᱚᱨᱟᱣ ᱫᱟᱲᱮᱭᱟᱜᱼᱟ᱾ ᱱᱤᱭᱟᱹ ᱠᱚ ᱥᱟᱫᱷᱟᱨᱚᱱ ᱱᱤᱭᱟᱹ ᱟᱯᱮ ᱢᱳᱵᱟᱭᱤᱞ ᱦᱮᱱᱟᱜ ᱛᱟᱯᱮ, ᱚᱱᱟ ᱢᱳᱵᱟᱭᱤᱞ ᱛᱮᱜᱮ᱾ ᱢᱟ ᱮᱱᱠᱷᱟᱱ ᱠᱟᱹᱢᱦᱟᱹᱭ ᱛᱟᱵᱚᱱ ᱯᱮ ᱟᱨ ᱪᱮᱱᱮᱞ ᱠᱷᱩᱞᱟᱹᱭ ᱛᱟᱵᱚᱱ ᱯᱮ ᱤᱭᱩᱴᱩᱵᱽ ᱨᱮ᱾ ᱢᱟ ᱮᱱᱠᱷᱟᱱ ᱡᱚᱛᱚ ᱦᱚᱲ ᱡᱟᱛᱮ ᱯᱮ ᱥᱟᱠᱥᱮᱥᱚᱜ, ᱚᱠᱚᱭ ᱠᱚᱯᱮ ᱠᱷᱩᱞᱟᱹᱭᱟ ᱟᱨ ᱚᱠᱚᱭ ᱠᱚᱯᱮ ᱠᱷᱩᱞᱟᱹᱭᱟ, ᱤᱧᱟᱹᱜ ᱠᱚᱢᱮᱱᱴᱥ ᱠᱟᱛᱮ ᱞᱟᱹᱭᱟᱹᱧ ᱛᱟᱵᱚᱱ ᱯᱮ, ᱯᱟᱥᱮᱡ ᱡᱟᱦᱟᱱᱟᱜ ᱤᱧ ᱥᱟᱦᱟᱡᱽᱡᱚ ᱫᱟᱲᱮᱭᱟᱯᱮ᱾ ᱢᱟ ᱮᱱᱠᱷᱟᱱ ᱡᱚᱦᱟᱨ᱾